ᱡᱚᱦᱟᱨ, ᱥᱟᱱᱟᱢ ᱠᱚᱜᱮ ᱥᱟᱹᱜᱩᱱ ᱫᱟᱨᱟᱢ ᱤᱧᱟᱹᱜ ᱤᱭᱩᱴᱤᱭᱩᱵ ᱪᱮᱱᱮᱞ ᱨᱮ᱾ ᱤᱧ ᱜᱮ ᱥᱟᱱᱛᱟᱞᱤ ᱵᱞᱚᱜᱟᱨ ᱠᱩᱱᱟᱹᱢᱤ᱾ ᱟᱨ ᱟᱭ ᱦᱳᱯ ᱡᱷᱚᱛᱚ ᱵᱮᱥ ᱜᱮ ᱢᱮᱱᱟᱜ ᱯᱮᱭᱟ, ᱤᱧ ᱦᱚᱸ ᱵᱮᱥ ᱜᱮ ᱢᱤᱱᱟᱹᱧᱟ᱾ ᱛᱮᱦᱮᱧᱟᱜ ᱵᱞᱚᱜ ᱫᱚ ᱤᱧ ᱥᱴᱟᱨᱴ ᱮᱜᱼᱟ᱾ ᱱᱤᱛᱚᱜ ᱫᱚ ᱢᱚᱨᱱᱤᱝ ᱴᱟᱭᱤᱢ ᱠᱟᱱᱟ ᱟᱨ ᱡᱷᱚᱛᱚ ᱦᱚᱲ ᱵᱮᱨᱮᱫ ᱠᱟᱛᱮ ᱫᱟᱹᱛᱟᱹᱱᱤ ᱵᱟᱲᱟ ᱟᱠᱟᱱᱟ᱾ ᱵᱤᱴᱤᱭᱟᱜ ᱥᱠᱩᱞ ᱠᱚᱦᱚᱸ ᱵᱚᱱᱫᱚ, ᱛᱚ ᱚᱱᱟ ᱠᱷᱟᱹᱛᱤᱨ ᱛᱮ ᱡᱟᱹᱯᱤᱫ ᱦᱚᱸ ᱞᱮᱴ ᱜᱮ ᱡᱟᱹᱯᱤᱫᱮᱜᱼᱟ ᱞᱮ, ᱛᱚ ᱥᱮᱛᱟᱜ ᱵᱮᱲᱟ ᱚᱱᱟ ᱠᱷᱟᱹᱛᱤᱨ ᱛᱮ ᱞᱮᱴ ᱜᱮ ᱵᱮᱨᱮᱫ ᱠᱟᱱᱟᱞᱮ᱾ ᱟᱨ ᱱᱤᱛᱚᱜ ᱫᱚ 8ᱴᱟ ᱵᱟᱡᱟᱜ ᱠᱟᱱᱟ ᱟᱨ ᱨᱩᱴᱤ ᱠᱚᱫᱚ ᱤᱥᱤᱱ ᱠᱚᱢᱯᱞᱤᱴ ᱟᱠᱟᱫ ᱟᱹᱧ ᱟᱨ ᱵᱤᱴᱤ ᱛᱟᱹᱠᱤᱱ ᱠᱤᱱ ᱫᱟᱹᱛᱟᱹᱱᱤ ᱠᱟᱱᱟ᱾ ᱟᱨ ᱱᱤᱛᱚᱜ ᱡᱚᱛᱚ ᱦᱚᱲ ᱟᱞᱮ ᱵᱨᱮᱠᱯᱷᱟᱥᱴᱚᱜ ᱞᱟᱹᱜᱤᱫ ᱟᱞᱮ᱾ ᱟᱨ ᱪᱚᱞᱚ ᱛᱚᱵᱮ ᱛᱮᱦᱮᱧᱟᱜ ᱵᱞᱚᱜ ᱧᱮᱞ ᱛᱟᱵᱚᱱ ᱯᱮ᱾ ᱟᱨ ᱱᱚᱜᱼᱚᱭ ᱛᱟᱨᱟ ᱱᱚᱣᱟ ᱫᱚ ᱤᱧ ᱚᱲᱟᱜ ᱨᱮ ᱱᱚᱣᱟ ᱢᱟᱱᱤ ᱯᱞᱟᱱᱴ ᱠᱚ, ᱮᱞᱳᱵᱷᱮᱨᱟ ᱠᱚᱧ ᱨᱚᱦᱚᱭ ᱠᱟᱜᱼᱟ᱾ ᱟᱨ ᱱᱚᱣᱟ ᱫᱚ ᱦᱩᱭᱩᱜ ᱠᱟᱱᱟ ᱟᱱᱟᱨᱚᱥ ᱨᱮᱱᱟᱜ ᱥᱟᱠᱟᱢ᱾ ᱵᱟᱡᱟᱨ ᱠᱷᱚᱱᱟᱜ ᱟᱱᱟᱨᱚᱥ ᱞᱮ ᱟᱹᱜᱩ ᱞᱮᱫ ᱛᱟᱦᱮᱸᱜᱼᱟ᱾ ᱟᱨ ᱚᱱᱟ ᱥᱟᱠᱟᱢ ᱜᱮ ᱚᱱᱟ ᱫᱟᱜ ᱨᱤᱧ ᱫᱚᱦᱚ ᱠᱟᱜᱼᱟ᱾ ᱟᱨ ᱱᱚᱣᱟ ᱫᱚ ᱢᱟᱱᱤ ᱯᱞᱟᱱᱴ ᱠᱟᱱᱟ᱾ ᱟᱨ ᱱᱚᱣᱟ ᱫᱚ ᱮᱞᱳᱵᱷᱮᱨᱟ ᱠᱟᱱᱟ, ᱜᱩᱡᱩᱜ ᱠᱟᱱᱟ ᱪᱮᱫᱟᱜ ᱪᱚ᱾ ᱟᱨ ᱱᱚᱣᱟ ᱢᱟᱱᱤ ᱯᱞᱟᱱᱴ, ᱟᱨ ᱱᱚᱣᱟ ᱫᱚ ᱮᱞᱳᱵᱷᱮᱨᱟ ᱠᱟᱱᱟ᱾ ᱟᱨ ᱱᱚᱣᱟ ᱫᱚ ᱟᱞᱮᱭᱟᱜ ᱣᱤᱱᱰᱳ ᱨᱤᱧ ᱫᱚᱦᱚ ᱟᱠᱟᱫᱼᱟ᱾ ᱟᱨ ᱫᱚᱢᱮ ᱪᱮᱦᱨᱟ᱾ ᱟᱨ ᱵᱤᱪᱷᱱᱟᱹ ᱠᱚᱦᱚᱸ ᱱᱤᱛ ᱫᱚ ᱟᱹᱣᱨᱤᱧ ᱥᱟᱢᱴᱟᱣᱟ, ᱥᱟᱢᱴᱟᱣᱟᱹᱧ ᱱᱟᱦᱟᱜ ᱵᱨᱮᱠᱯᱷᱟᱥᱴ ᱠᱚ ᱦᱩᱭ ᱵᱟᱲᱟ ᱠᱟᱛᱮ᱾ ᱟᱨ ᱱᱚᱜᱼᱚᱭ ᱛᱟᱨᱟ ᱱᱚᱣᱟ ᱫᱚ ᱟᱞᱮᱭᱟᱜ ᱚᱲᱟᱜ ᱠᱩᱰᱟᱹᱢ ᱥᱮᱫ ᱨᱮᱱᱟᱜ ᱵᱟᱲᱜᱮ ᱠᱟᱱ ᱛᱟᱞᱮᱭᱟ, ᱦᱩᱰᱤᱧ ᱦᱩᱰᱤᱧ᱾ ᱛᱚ ᱱᱚᱰᱮ ᱫᱚ ᱵᱟᱦᱟ ᱦᱩᱭ ᱠᱟᱱᱟ, ᱢᱚᱛᱞᱚᱵ ᱱᱚᱣᱟ ᱵᱟᱦᱟ ᱨᱮᱱᱟᱜ ᱧᱩᱛᱩᱢ ᱫᱚ ᱦᱩᱭᱩᱜ ᱠᱟᱱᱟ ᱣᱟᱴᱟᱨ ᱞᱤᱞᱤ, ᱟᱨ ᱱᱚᱰᱮ ᱫᱚ ᱢᱟᱱᱤ ᱯᱞᱟᱱᱴ ᱠᱟᱱᱟ᱾ ᱟᱨ ᱱᱚᱜᱼᱚᱭ ᱛᱟᱨᱟ ᱟᱹᱰᱤ ᱪᱮᱦᱨᱟ ᱵᱟᱦᱟ ᱠᱟᱱᱟ᱾ ᱱᱚᱣᱟ ᱫᱚ ᱯᱮ ᱠᱟᱞᱟᱨ ᱛᱮ ᱟᱞᱮ ᱚᱲᱟᱜ ᱨᱮ ᱢᱮᱱᱟᱜᱼᱟ, ᱯᱤᱝᱠ, ᱤᱭᱮᱞᱳ ᱟᱨ ᱦᱳᱣᱟᱭᱤᱴ ᱛᱮ᱾ ᱟᱨ ᱱᱚᱜᱼᱚᱭ ᱛᱟᱨᱟ ᱱᱚᱣᱟ ᱪᱮᱫ ᱵᱟᱦᱟ ᱠᱟᱱᱟ, ᱠᱷᱟᱹᱡᱟᱹᱲᱤ ᱵᱟᱦᱟ ᱞᱟᱹᱭ ᱜᱮᱭᱟ ᱠᱚ᱾ ᱟᱨ ᱱᱤᱛᱚᱜ ᱫᱚ ᱢᱚᱨᱱᱤᱝ ᱴᱟᱭᱤᱢ ᱠᱟᱱᱟ, ᱛᱚ ᱥᱮᱛᱟᱜ ᱵᱮᱲᱟ ᱠᱟᱹᱴᱤᱡ ᱚᱲᱟᱜ ᱫᱷᱟᱨ ᱥᱟᱭᱤᱰ ᱥᱟᱭᱤᱰ ᱛᱮ ᱠᱟᱹᱴᱤᱡ ᱫᱟᱬᱟ ᱵᱟᱲᱟᱭᱮᱫ ᱟᱹᱧ᱾ ᱟᱨ ᱱᱚᱜᱼᱚᱭ ᱛᱟᱨᱟ ᱱᱚᱣᱟ ᱦᱚᱸ ᱟᱞᱮᱭᱟᱜ ᱵᱟᱦᱟ ᱫᱟᱨᱮ ᱠᱟᱱ ᱛᱟᱞᱮᱭᱟ, ᱪᱮᱫ ᱪᱚ ᱧᱩᱛᱩᱢ ᱱᱚᱣᱟ ᱫᱚ ᱵᱟᱹᱧ ᱵᱟᱰᱟᱭᱟ᱾ ᱟᱨ ᱱᱤᱛᱚᱜ ᱫᱚ ᱤᱧ ᱥᱩᱡᱤ ᱵᱮᱱᱟᱣᱮᱫ ᱟᱹᱧ᱾ ᱨᱩᱴᱤ ᱤᱥᱤᱱ ᱦᱩᱭ ᱠᱟᱱ ᱛᱤᱧᱟᱹ, ᱱᱤᱛᱚᱜ ᱤᱧ ᱥᱩᱡᱤ ᱤᱥᱤᱱᱮᱫ ᱟᱹᱧ᱾ ᱟᱨ ᱱᱤᱛᱚᱜ ᱫᱚᱢᱮ ᱠᱚᱲᱦᱟ ᱞᱚᱞᱚ ᱞᱮᱱ ᱛᱟᱦᱮᱸᱜᱼᱟ, ᱛᱚ ᱥᱩᱡᱤ ᱮᱢ ᱥᱚᱸᱜᱮ ᱛᱟᱨᱟ ᱚᱱᱟ ᱢᱚᱛᱞᱚᱵ ᱨᱚᱝᱜᱚ ᱧᱚᱜ ᱮᱱᱟ ᱠᱟᱹᱴᱤᱡ ᱛᱟᱞᱟᱝ᱾ ᱟᱨ ᱛᱚ ᱴᱷᱤᱠ ᱜᱮᱭᱟ, ᱱᱚᱝᱠᱟ ᱛᱮᱜᱮ ᱛᱮᱦᱮᱧ ᱫᱚ ᱤᱥᱤᱱ ᱠᱮᱜ ᱟᱹᱧ ᱨᱚᱝᱜᱚ ᱞᱮᱠᱟ ᱜᱮ᱾ ᱟᱨ ᱟᱨ ᱱᱤᱛᱚᱜ ᱤᱧᱟᱹᱜ ᱤᱥᱤᱱ ᱦᱩᱭ ᱠᱟᱱ ᱛᱤᱧᱟᱹ ᱥᱩᱡᱤ, ᱟᱨ ᱱᱤᱛᱚᱜ ᱟᱞᱮ ᱡᱷᱚᱛᱚ ᱦᱚᱲ ᱨᱩᱴᱤ ᱟᱨ ᱥᱩᱡᱤ ᱱᱤᱛᱚᱜ ᱡᱚᱢᱟᱞᱮ ᱥᱮᱛᱟᱜ ᱵᱮᱲᱟ, ᱵᱤᱴᱤ ᱛᱟᱹᱠᱤᱱ ᱟᱨ ᱟᱹᱞᱤᱧ ᱵᱟᱱᱟ ᱦᱚᱲ᱾ ᱟᱨ ᱱᱤᱛᱚᱜ ᱤᱧ ᱵᱤᱴᱤ, ᱦᱚᱯᱚᱱ ᱵᱤᱴᱤ ᱡᱚᱢ ᱦᱚᱪᱚᱭᱮ ᱠᱟᱹᱱᱟᱹᱧ, ᱟᱨ ᱢᱟᱨᱟᱝ ᱵᱤᱴᱤ ᱦᱚᱸ ᱡᱚᱢᱮᱜᱼᱟᱭ, ᱟᱨ ᱡᱷᱚᱛᱚ ᱦᱚᱲ ᱜᱮ ᱡᱚᱢᱮᱜᱼᱟ ᱞᱮ ᱥᱩᱡᱤ ᱟᱨ ᱨᱩᱴᱤ᱾ ᱟᱨ ᱵᱤᱴᱤ ᱛᱟᱹᱠᱤᱱ ᱡᱚᱢ ᱦᱚᱪᱚ, ᱢᱚᱛᱞᱚᱵ, ᱟᱹᱰᱤ ᱢᱩᱥᱠᱤᱞ ᱨᱮᱱᱟᱜ ᱠᱟᱹᱢᱤ ᱠᱟᱱᱟ᱾ ᱥᱮᱛᱟᱜ ᱵᱮᱲᱟ ᱦᱚᱸ ᱩᱱᱠᱤᱱ ᱡᱚᱢ ᱦᱚᱪᱚ ᱞᱟᱹᱜᱤᱫ 1 ᱜᱷᱚᱱᱴᱟ ᱴᱟᱭᱤᱢ ᱞᱟᱜᱟᱜᱼᱟ, ᱛᱤᱠᱤᱱ ᱵᱮᱲᱟ ᱦᱚᱸ 1 ᱜᱷᱚᱱᱴᱟ, ᱟᱹᱭᱩᱵ ᱵᱮᱲᱟ ᱦᱚᱸ 1 ᱜᱷᱚᱱᱴᱟ, ᱢᱚᱛᱞᱚᱵ, ᱩᱱᱠᱤᱱ ᱡᱚᱢ ᱦᱚᱪᱚ ᱞᱟᱹᱜᱤᱫ ᱟᱹᱰᱤ ᱵᱟᱦᱟᱱᱟ᱾ ᱫᱟᱠᱟ ᱡᱚᱢ ᱥᱚᱢᱚᱭ ᱦᱚᱸ ᱟᱹᱰᱤ ᱜᱷᱟᱹᱲᱤᱡ ᱴᱟᱭᱤᱢ ᱞᱟᱜᱟᱜ ᱛᱟᱹᱠᱤᱱᱟ, ᱟᱨ ᱥᱮᱛᱟᱜ ᱵᱮᱲᱟ ᱦᱚᱸ᱾ ᱢᱚᱛᱞᱚᱵ, ᱩᱱᱠᱤᱱ ᱯᱮᱪᱷᱚᱱ ᱨᱮᱜᱮ ᱟᱹᱰᱤ ᱜᱟᱱ ᱴᱟᱭᱤᱢ ᱞᱟᱜᱟᱜ ᱛᱤᱧ ᱜᱮᱭᱟ, ᱩᱱᱠᱤᱱ ᱡᱚᱢ ᱦᱚᱪᱚ, ᱡᱚᱛᱚ ᱠᱤᱪᱷᱩ᱾ ᱛᱚ, ᱮᱠᱷᱚᱱᱳ ᱦᱩᱰᱤᱧ ᱜᱮᱭᱟ ᱠᱤᱱ ᱥᱮ, ᱚᱱᱟ ᱠᱷᱟᱹᱛᱤᱨ ᱛᱮ᱾ ᱟᱨ ᱫᱟᱠᱟ ᱡᱚᱢ ᱥᱚᱢᱚᱭ ᱦᱚᱸ ᱟᱹᱰᱤ, ᱢᱚᱛᱞᱚᱵ, ᱵᱟᱹᱠᱤᱱ ᱡᱚᱢ ᱞᱟᱹᱜᱤᱫᱚᱜ ᱜᱮᱭᱟ ᱫᱟᱠᱟ ᱠᱚ, ᱥᱚᱵᱽᱡᱤ ᱦᱚᱸ ᱟᱹᱰᱤ ᱵᱟᱦᱱᱟᱭ ᱜᱮᱭᱟ ᱠᱤᱱ᱾ ᱟᱨ ᱱᱤᱛᱚᱜ ᱟᱞᱮᱭᱟᱜ ᱡᱚᱢ ᱠᱚ ᱦᱩᱭ ᱠᱟᱱ ᱛᱟᱞᱮᱭᱟ, ᱱᱤᱛᱚᱜ ᱤᱧ ᱵᱤᱪᱷᱱᱟᱹ ᱠᱚ ᱥᱟᱢᱴᱟᱭᱮᱫ ᱤᱧ ᱱᱚᱣᱟᱴᱟᱜ ᱨᱩᱢ ᱨᱮᱱᱟᱜ᱾ ᱟᱨ ᱱᱚᱣᱟ ᱨᱩᱢ ᱨᱮᱫᱚ ᱚᱠᱚᱭ ᱦᱚᱸ ᱵᱟᱞᱮ ᱡᱟᱹᱯᱤᱫ ᱜᱮᱭᱟᱞᱮ᱾ ᱟᱨ ᱱᱤᱛᱚᱜ ᱤᱧ ᱵᱤᱪᱷᱱᱟᱹ ᱠᱚ, ᱚᱲᱟᱜ ᱠᱚ ᱥᱟᱢᱴᱟᱣ ᱦᱩᱭᱮᱱ ᱛᱤᱧᱟ᱾ ᱟᱨ ᱱᱤᱛᱚᱜ ᱤᱧ ᱞᱩᱜᱽᱲᱤ ᱠᱚ ᱥᱚᱵᱚᱫ ᱠᱟᱜ ᱤᱧ, ᱱᱤᱛᱚᱜ ᱤᱧ ᱛᱟᱥᱮᱭᱮᱫ ᱤᱧ᱾ ᱟᱨ ᱟᱞᱮ ᱱᱚᱛᱮ ᱫᱚ ᱴᱟᱭᱤᱢ ᱠᱚᱞ ᱨᱮᱱᱟᱜ ᱫᱟᱜ ᱠᱟᱱᱟ, ᱛᱚ 10ᱴᱟ ᱦᱟᱹᱨᱤᱡ ᱜᱮ ᱫᱟᱜ ᱛᱟᱦᱮᱱ ᱜᱮᱭᱟ᱾ ᱤᱱᱟᱹ ᱛᱟᱭᱚᱢ ᱟᱨᱚ 12ᱴᱟ ᱨᱮ ᱩᱰᱩᱠᱚᱜ ᱜᱮᱭᱟ, ᱥᱮᱛᱟᱜ 6ᱴᱟ ᱠᱷᱚᱱ 10ᱴᱟ ᱦᱟᱹᱨᱤᱡ᱾ ᱟᱨ 12ᱴᱟ ᱨᱮ ᱫᱟᱜ ᱩᱰᱩᱠᱚᱜᱼᱟ, ᱤᱱᱟᱹ ᱛᱟᱭᱚᱢ 2ᱴᱟ ᱫᱷᱟᱹᱨᱤᱡ ᱛᱟᱦᱮᱱᱟ᱾ ᱟᱨᱚ ᱛᱟᱨᱟᱥᱤᱧ ᱫᱟᱜ ᱩᱰᱩᱠᱚᱜ ᱜᱮᱭᱟ 5ᱴᱟ ᱠᱷᱚᱱ 8:30ᱴᱟ, ᱟᱨ ᱜᱚᱨᱚᱢ ᱫᱤᱱ ᱫᱚ 9ᱴᱟ ᱫᱷᱟᱹᱨᱤᱡ ᱟᱨ ᱨᱮᱭᱟᱲ ᱫᱤᱱ ᱫᱚ 8:30ᱴᱟ ᱦᱟᱹᱨᱤᱡ᱾ ᱛᱚ ᱤᱱᱟᱹ ᱵᱷᱤᱛᱤᱨ ᱨᱮᱜᱮ, ᱢᱚᱛᱞᱚᱵ, ᱠᱟᱹᱢᱤ ᱠᱚ ᱪᱟᱵᱟ ᱦᱩᱭᱩᱜ ᱜᱮᱭᱟ᱾ ᱟᱨ ᱥᱮᱛᱟᱜ ᱵᱮᱲᱟ ᱦᱚᱸ 10ᱴᱟ ᱵᱷᱤᱛᱤᱨ ᱨᱮ ᱤᱧ ᱥᱚᱵᱚᱫ ᱨᱮᱱᱟᱜ ᱤᱧ ᱪᱮᱥᱴᱟᱭ ᱜᱮᱭᱟ᱾ ᱟᱨ ᱡᱟ ᱠᱟᱹᱢᱤ ᱛᱮᱱᱟᱜ ᱤᱱᱟᱹ ᱵᱷᱤᱛᱤᱨ ᱨᱮᱜᱮ ᱠᱟᱹᱢᱤ ᱦᱩᱭᱩᱜ ᱜᱮᱭᱟ, ᱟᱨ ᱵᱟᱠᱷᱟᱱ ᱫᱚ ᱫᱟᱜ ᱪᱟᱵᱟᱜ ᱜᱮᱭᱟ᱾ ᱟᱨ ᱱᱤᱛᱚᱜ ᱤᱧ ᱟᱹᱞᱩ ᱪᱚᱠᱷᱟ ᱵᱮᱱᱟᱣᱮᱫ ᱟᱹᱧ ᱛᱮᱦᱮᱧ ᱫᱚ᱾ ᱟᱨ ᱱᱤᱛᱚᱜ ᱤᱧ ᱥᱩᱱᱩᱢ ᱠᱚ ᱮᱢ ᱠᱟᱜ ᱟᱹᱧ, ᱤᱱᱟᱹ ᱛᱟᱭᱚᱢ ᱯᱮᱸᱭᱟᱡᱽ ᱟᱨ ᱵᱮᱨᱮᱞ ᱢᱟᱹᱨᱤᱪ ᱮᱢᱟᱹᱧ ᱥᱩᱱᱩᱢ ᱨᱮ᱾ ᱤᱧ ᱫᱚ ᱱᱚᱝᱠᱟ ᱠᱟᱛᱮ ᱜᱮ ᱟᱹᱞᱩ ᱪᱚᱠᱷᱟ ᱵᱮᱱᱟᱣ ᱜᱤᱭᱟᱹᱧ ᱡᱟᱹᱥᱛᱤ, ᱟᱨ ᱠᱩᱥᱤᱭᱟᱜ ᱜᱤᱭᱟᱹᱧ ᱫᱚᱢᱮ ᱟᱹᱞᱩ ᱪᱚᱠᱷᱟ ᱤᱧ ᱫᱚ᱾ ᱟᱨ ᱛᱮᱦᱮᱧ ᱫᱚ ᱩᱛᱩ ᱠᱚᱫᱚ ᱪᱮᱫ ᱦᱚᱸ ᱵᱟᱝ ᱤᱥᱤᱱᱮᱜ ᱟᱹᱧ, ᱛᱚ ᱚᱱᱟ ᱠᱷᱟᱹᱛᱤᱨ ᱛᱮ ᱛᱮᱦᱮᱧ ᱫᱚ ᱟᱹᱞᱩ ᱪᱚᱠᱷᱟ ᱟᱨ ᱫᱟᱜ ᱢᱟᱹᱰᱤ ᱫᱟᱠᱟ᱾ ᱟᱨ ᱱᱚᱣᱟ ᱟᱹᱞᱩ ᱪᱚᱠᱷᱟ ᱥᱟᱞᱟᱜ ᱥᱮ ᱤᱧ ᱫᱟᱹᱞ ᱛᱤᱠᱤ ᱠᱟᱛᱮ ᱦᱚᱸ ᱱᱚᱣᱟ ᱨᱮ ᱢᱮᱥᱟᱭ ᱜᱤᱭᱟᱹᱧ, ᱟᱨ ᱚᱱᱠᱟ ᱠᱟᱛᱮ ᱦᱚᱸ ᱟᱹᱰᱤ ᱴᱮᱥᱴᱤ ᱵᱩᱡᱷᱟᱹᱜ ᱜᱮᱭᱟ᱾ ᱟᱨ ᱵᱟᱝᱠᱷᱟᱱ ᱵᱤᱞᱤ ᱦᱚᱸ ᱛᱤᱠᱤ ᱠᱟᱛᱮ ᱮᱢ ᱞᱮᱠᱷᱟᱱ ᱟᱹᱰᱤ ᱴᱮᱥᱴᱤ ᱜᱮ ᱵᱩᱡᱷᱟᱹᱜ ᱜᱮᱭᱟ᱾ ᱤᱧ ᱫᱚ ᱱᱚᱣᱟ ᱟᱹᱞᱩ ᱪᱚᱠᱷᱟ ᱨᱮ ᱫᱟᱹᱞ ᱛᱤᱠᱤ ᱢᱮᱥᱟ ᱛᱟᱨᱟ ᱟᱠᱟᱫ ᱟᱹᱧ, ᱟᱨ ᱚᱱᱟ ᱫᱟᱹᱞ ᱱᱚᱣᱟ ᱟᱹᱞᱩ ᱪᱚᱠᱷᱟ ᱨᱮ ᱢᱮᱥᱟᱭᱟᱹᱧ᱾ ᱟᱨ ᱱᱚᱰᱮ ᱤᱧ ᱫᱟᱹᱞ ᱦᱚᱸ ᱢᱮᱥᱟ ᱛᱟᱨᱟ᱾ ᱱᱤᱛᱚᱜ ᱤᱧᱟᱹᱜ ᱫᱟᱠᱟ ᱠᱚ ᱤᱥᱤᱱ ᱡᱚᱛᱚ ᱠᱚᱢᱯᱞᱤᱴ ᱟᱠᱟᱫᱤᱧᱟ᱾ ᱫᱟᱠᱟ ᱠᱚ ᱤᱥᱤᱱ ᱵᱚᱞᱛᱮ ᱛᱮᱦᱮᱧ ᱫᱚ ᱵᱟᱥᱠᱮ ᱫᱟᱠᱟ, ᱦᱚᱞᱟ ᱟᱹᱭᱩᱵ ᱨᱮᱱᱟᱜ ᱫᱟᱠᱟ ᱛᱟᱦᱮᱸ ᱠᱟᱱᱟ, ᱟᱨ ᱚᱱᱟᱜᱮ ᱫᱟᱜ ᱤᱧ ᱫᱩᱞ ᱠᱟᱜ ᱛᱟᱦᱮᱸᱜᱼᱟ ᱥᱮᱛᱟᱜ ᱵᱮᱲᱟ᱾ ᱟᱨ ᱟᱹᱞᱩ ᱪᱚᱠᱷᱟ ᱟᱠᱟᱫ ᱟᱹᱧ, ᱵᱟᱥᱠᱮ ᱫᱟᱠᱟ ᱨᱮ ᱟᱹᱞᱩ ᱪᱚᱠᱷᱟ᱾ ᱟᱨ ᱤᱧ ᱫᱚ ᱫᱚᱢᱮ ᱠᱩᱥᱤᱭᱟᱜ ᱜᱤᱭᱟᱹᱧ ᱵᱟᱥᱠᱮ ᱫᱟᱠᱟ ᱡᱚᱢ᱾ ᱵᱟᱥᱠᱮ ᱫᱟᱠᱟ ᱥᱟᱞᱟᱜ ᱫᱚ ᱩᱛᱩ ᱠᱚᱫᱚ ᱪᱮᱦᱨᱟ ᱵᱟᱝ ᱵᱩᱡᱷᱟᱹᱜ ᱜᱮᱭᱟ, ᱡᱟᱦᱟᱱᱟᱜ ᱟᱲᱟᱜ ᱠᱚᱲᱦᱟ, ᱡᱟᱦᱟᱱᱟᱜ ᱜᱮ ᱟᱲᱟᱜ ᱟᱨ ᱟᱹᱞᱩ ᱪᱚᱠᱷᱟ, ᱡᱟᱦᱟᱱᱟᱜ ᱪᱚᱠᱷᱟ ᱠᱚ ᱫᱚᱢᱮ ᱴᱮᱥᱴᱤ ᱵᱩᱡᱷᱟᱹᱜ ᱜᱮᱭᱟ᱾ ᱟᱨ ᱤᱧ ᱫᱚ ᱱᱚᱝᱠᱟ ᱡᱚᱢ ᱫᱚᱢᱮ ᱠᱩᱥᱤᱭᱟᱜᱼᱟ᱾ ᱟᱨ ᱟᱹᱰᱤ ᱫᱤᱱ ᱠᱷᱚᱱ ᱵᱟᱥᱠᱮ ᱫᱟᱠᱟ ᱵᱟᱝ ᱡᱚᱢ ᱦᱩᱭ ᱠᱟᱱᱟ, ᱛᱚ ᱛᱮᱦᱮᱧ ᱢᱚᱱᱮ ᱠᱮᱫᱟᱹᱧ ᱪᱚᱞᱚ ᱛᱟᱦᱚᱞᱮ ᱛᱮᱦᱮᱧ ᱫᱚ ᱩᱛᱩ ᱠᱚᱫᱚ ᱵᱟᱹᱧ ᱤᱥᱤᱱᱟ᱾ ᱟᱨ ᱥᱚᱵᱽᱡᱤ ᱠᱚᱦᱚᱸ ᱚᱱᱠᱟ ᱪᱮᱫ ᱦᱚᱸ ᱵᱟᱝ ᱛᱟᱦᱮᱸ ᱠᱟᱱᱟ, ᱛᱚ ᱚᱱᱟ ᱠᱷᱟᱹᱛᱤᱨ ᱛᱮ ᱤᱧ ᱞᱟᱹᱭ ᱠᱮᱫᱼᱟ ᱛᱮᱦᱮᱧ ᱫᱚ ᱟᱹᱞᱩᱧ ᱪᱚᱠᱷᱟᱭᱟ, ᱛᱚ ᱚᱱᱟ ᱠᱷᱟᱹᱛᱤᱨ ᱛᱮ ᱛᱮᱦᱮᱧ ᱟᱹᱞᱩᱧ ᱪᱚᱠᱷᱟ ᱠᱟᱜᱼᱟ᱾ ᱟᱨ ᱱᱤᱛᱚᱜ ᱟᱞᱮ ᱫᱟᱠᱟ ᱡᱚᱢᱮᱜᱼᱟ ᱞᱮ, ᱦᱚᱯᱚᱱ ᱵᱤᱴᱤ, ᱢᱟᱨᱟᱝ ᱵᱤᱴᱤ ᱟᱨ ᱤᱧ᱾ ᱟᱨ ᱡᱷᱚᱛᱚ ᱦᱚᱲᱟᱜ ᱛᱩᱯᱩ ᱠᱚ ᱦᱩᱭ ᱠᱟᱱ ᱛᱟᱞᱮᱭᱟ ᱱᱤᱛᱚᱜ᱾ ᱟᱨ ᱛᱮᱦᱮᱧ ᱫᱚ ᱵᱟᱥᱠᱮ ᱫᱟᱠᱟ ᱟᱨ ᱟᱹᱞᱩ ᱪᱚᱠᱷᱟ, ᱟᱨ ᱤᱧ ᱫᱚ ᱟᱹᱰᱤ ᱠᱩᱥᱤᱭᱟᱜ ᱜᱤᱭᱟᱹᱧ ᱱᱚᱣᱟ ᱟᱹᱞᱩ ᱪᱚᱠᱷᱟ ᱟᱨ ᱵᱟᱥᱠᱮ ᱫᱟᱠᱟ ᱡᱚᱢ᱾ ᱟᱨ ᱱᱤᱛᱚᱜ ᱫᱚ 2ᱴᱳ ᱞᱮᱠᱟ ᱵᱟᱡᱟᱜ ᱠᱟᱱᱟ, 2ᱴᱳ 2:30ᱴᱟ ᱞᱮᱠᱟ᱾ ᱱᱤᱭᱟᱹ ᱴᱟᱭᱤᱢ ᱜᱮ ᱟᱞᱮ ᱞᱟᱧᱪᱚᱜ ᱜᱮᱭᱟᱞᱮ᱾ ᱟᱨ ᱱᱤᱛᱚᱜ ᱡᱚᱢ ᱵᱟᱲᱟ ᱠᱟᱛᱮ ᱠᱟᱹᱴᱤᱡ ᱡᱤᱨᱟᱹᱜ ᱟᱞᱮ᱾ ᱦᱮᱞᱳ ᱯᱷᱨᱮᱱᱰᱥ, ᱩᱱᱠᱤᱱ ᱫᱟᱫᱟ ᱵᱮᱴᱤ ᱛᱟᱹᱠᱤᱱ ᱡᱟᱹᱯᱤᱫ ᱠᱟᱜᱼᱟ ᱠᱤᱱ ᱟᱨ ᱤᱧ ᱦᱚᱸ ᱡᱟᱹᱯᱤᱫ ᱞᱮᱫ ᱛᱟᱦᱮᱸᱫ ᱤᱧ᱾ ᱟᱨ ᱱᱤᱛ ᱜᱮ ᱡᱟᱹᱯᱤᱫ ᱠᱷᱚᱱ ᱵᱮᱨᱮᱫ ᱤᱱᱟᱹᱧ᱾ ᱟᱨ ᱵᱮᱴᱤ ᱛᱟᱹᱠᱤᱱ ᱫᱚᱠᱤᱱ ᱜᱤᱛᱤᱡ ᱟᱠᱟᱱ ᱜᱮᱭᱟ᱾ ᱟᱨ ᱛᱤᱠᱤᱱ ᱵᱮᱲᱟ ᱫᱟᱠᱟ ᱠᱚ ᱡᱚᱢ ᱠᱟᱛᱮ ᱪᱮᱫ ᱛᱚ ᱡᱟᱹᱯᱤᱫ ᱥᱟᱱᱟ ᱠᱤᱫᱤᱧᱟ, ᱛᱚ ᱡᱟᱹᱯᱤᱫ ᱜᱮ ᱢᱤᱫ ᱜᱷᱟᱹᱲᱤᱡ ᱜᱟᱱ᱾ ᱟᱨ ᱱᱤᱛᱚᱜ ᱵᱟᱡᱟᱜ ᱠᱟᱱᱟ 4:30᱾ ᱟᱨ ᱵᱮᱴᱤ ᱛᱟᱹᱠᱤᱱ ᱱᱤᱛᱚᱜ ᱤᱧ ᱢᱮᱜᱤᱧ ᱵᱮᱱᱟᱣ ᱠᱤᱱᱟ᱾ ᱫᱟᱫᱟ ᱫᱚ ᱵᱟᱨ ᱫᱷᱟᱨᱮ ᱛᱚᱞ ᱠᱟᱫᱟᱭ᱾ ᱠᱟᱹᱴᱤᱡ ᱫᱟᱜ ᱤᱧ ᱧᱩ ᱞᱮᱜᱮ, ᱫᱚᱢᱮ ᱫᱟᱜ ᱛᱮ ᱫᱟᱠᱟ ᱫᱤᱧ᱾ ᱥᱠᱤᱱ ᱥᱮ ᱢᱚᱛᱞᱚᱵ ᱟᱹᱰᱤ ᱠᱞᱤᱭᱟᱨ ᱧᱚᱜ ᱜᱮ ᱧᱮᱞᱚᱜ ᱠᱟᱱᱟ᱾ ᱱᱚᱜᱼᱚᱭ ᱛᱚ ᱟᱯᱮ ᱠᱮᱢᱮᱨᱟ ᱨᱮ ᱯᱮ ᱵᱩᱡᱷᱟᱹᱣ ᱧᱟᱢᱮᱫ ᱜᱮᱭᱟ᱾ ᱟᱨ ᱩᱱᱫᱤᱱ ᱥᱮ ᱱᱚᱝᱠᱟ ᱵᱟᱝ ᱛᱟᱦᱮᱸ ᱠᱟᱱ ᱛᱤᱧᱟᱹ ᱤᱧᱟᱹᱜ ᱥᱠᱤᱱ, ᱚᱛᱤᱨᱤᱠᱛᱚ ᱵᱟᱦᱨᱮ ᱨᱮᱱᱟᱜ ᱤᱧ ᱡᱚᱢ ᱛᱟᱦᱮᱸᱜᱼᱟ, ᱯᱞᱟᱥ ᱥᱩᱱᱩᱢ ᱡᱤᱱᱤᱥ ᱡᱟᱹᱥᱛᱤ ᱡᱟᱹᱥᱛᱤ ᱥᱩᱱᱩᱢ ᱛᱤᱧ ᱩᱛᱩᱭ ᱛᱟᱦᱮᱸᱜᱼᱟ᱾ ᱟᱨ ᱱᱤᱭᱟᱹ ᱠᱚ ᱫᱤᱱ ᱥᱮ ᱥᱩᱱᱩᱢ ᱟᱹᱰᱤ ᱠᱚᱢ, ᱟᱹᱰᱤ ᱠᱚᱢ ᱥᱩᱱᱩᱢ ᱛᱤᱧ ᱩᱛᱩᱭᱮᱜᱼᱟ᱾ ᱟᱨ ᱡᱟᱹᱥᱛᱤ ᱢᱟᱱᱮ ᱥᱚᱵᱽᱡᱤ ᱠᱚᱜᱮᱧ ᱡᱚᱢᱮᱜᱼᱟ᱾ ᱟᱨ ᱵᱟᱦᱨᱮ ᱨᱮᱱᱟᱜ ᱡᱤᱱᱤᱥ ᱮᱠᱫᱚᱢ ᱜᱮ ᱵᱟᱝᱟ᱾ ᱟᱨ ᱫᱟᱜ ᱴᱷᱤᱠ ᱴᱷᱟᱠ ᱜᱮ ᱧᱩᱭᱮᱜᱼᱟ, ᱛᱚ ᱚᱱᱟ ᱠᱷᱟᱹᱛᱤᱨ ᱛᱮ ᱥᱠᱤᱱ ᱦᱚᱸ ᱟᱨ ᱪᱮᱫ ᱠᱚ ᱞᱟᱹᱭᱟ, ᱦᱚᱲᱢᱚ ᱠᱚᱦᱚᱸ ᱯᱩᱨᱟᱹ ᱴᱷᱤᱠ ᱴᱷᱟᱠ ᱜᱤᱧ ᱵᱩᱡᱷᱟᱹᱣᱮᱜᱼᱟ᱾ ᱪᱮᱫ ᱠᱚ ᱞᱟᱹᱭᱟ, ᱤᱧ ᱞᱟᱥᱴ 3-4 ᱢᱟᱱᱛᱷ ᱠᱷᱚᱱ ᱡᱮ ᱠᱳᱱᱳ ᱠᱨᱤᱢ ᱵᱟᱹᱧ ᱤᱭᱩᱡᱽ ᱮᱜᱼᱟ, ᱠᱳᱱᱳ ᱥᱟᱱᱥᱠᱨᱤᱱ ᱵᱟᱝᱟ, ᱠᱳᱱᱳ ᱱᱟᱭᱤᱴ ᱠᱨᱤᱢ ᱵᱟᱝᱟ, ᱠᱳᱱᱳ ᱢᱚᱭᱥᱪᱟᱨᱟᱭᱡᱤᱝ ᱠᱨᱤᱢ ᱵᱟᱝᱟ, ᱪᱮᱫ ᱦᱚᱸ ᱵᱟᱝ᱾ ᱫᱟᱜ ᱡᱟᱥᱴ ᱴᱷᱤᱠ ᱴᱷᱟᱠ ᱤᱧ ᱧᱩᱭᱮᱜᱼᱟ᱾ ᱟᱨ ᱵᱟᱦᱨᱮ ᱨᱮᱱᱟᱜ ᱡᱤᱱᱤᱥ ᱫᱚ ᱱᱚᱜᱼᱚᱭ ᱞᱚᱠᱰᱟᱣᱩᱱ ᱠᱷᱟᱹᱛᱤᱨ ᱮᱠᱫᱚᱢ ᱜᱮ ᱵᱟᱹᱧ ᱡᱚᱢᱮᱜᱼᱟ᱾ ᱟᱨ ᱪᱮᱫ ᱠᱚ ᱞᱟᱹᱭᱟ, ᱵᱟᱦᱨᱮ ᱨᱮᱱᱟᱜ ᱡᱤᱱᱤᱥ ᱫᱚ ᱯᱩᱨᱟᱹᱯᱩᱨᱤ ᱵᱟᱹᱧ ᱡᱚᱢᱮᱜᱼᱟ᱾ ᱟᱨ ᱚᱲᱟᱜ ᱨᱮᱦᱚᱸ ᱩᱛᱩᱭᱮᱫ ᱟᱹᱧ ᱥᱮ ᱟᱹᱰᱤ ᱠᱚᱢ ᱥᱩᱱᱩᱢ ᱛᱤᱧ ᱩᱛᱩᱭᱮᱜᱼᱟ, ᱢᱚᱛᱞᱚᱵ ᱟᱹᱰᱤ ᱛᱤᱱᱟᱹᱜ ᱜᱟᱱᱚᱜᱼᱟ ᱟᱨᱠᱤ ᱥᱩᱱᱩᱢ, ᱠᱚᱢ ᱥᱩᱱᱩᱢ ᱛᱮ ᱩᱛᱩ ᱨᱮᱱᱟᱜ, ᱩᱱᱟᱹᱜ ᱟᱨᱠᱤ ᱠᱚᱢ ᱥᱩᱱᱩᱢ ᱛᱤᱧ ᱩᱛᱩᱭᱮᱜᱼᱟ᱾ ᱟᱨ ᱚᱱᱟ ᱠᱷᱟᱹᱛᱤᱨ ᱛᱮ, ᱟᱨ ᱫᱟᱜ ᱮᱠᱫᱚᱢ ᱴᱷᱤᱠ ᱴᱷᱟᱠ ᱤᱧ ᱧᱩᱭᱮᱜᱼᱟ᱾ ᱡᱟᱹᱯᱤᱫ ᱠᱷᱚᱱ ᱵᱮᱨᱮᱫ ᱠᱟᱛᱮ ᱦᱚᱸ ᱫᱟᱜ ᱤᱧ ᱧᱩᱭᱮᱜᱼᱟ, ᱢᱤᱫ ᱜᱤᱞᱟᱹᱥ ᱵᱤᱱᱟᱹ ᱫᱟᱹᱛᱟᱹᱱᱤ ᱛᱮ᱾ ᱤᱱᱟᱹ ᱛᱟᱭᱚᱢ ᱥᱟᱨᱟ ᱫᱤᱱᱟᱹᱢᱟᱱ ᱨᱮ 8-9 ᱜᱤᱞᱟᱹᱥ ᱫᱟᱜ ᱤᱧ ᱧᱩᱭᱮᱜᱼᱟ᱾ ᱛᱚ ᱚᱱᱟ ᱠᱷᱟᱹᱛᱤᱨ ᱛᱮ ᱥᱠᱤᱱ ᱟᱹᱰᱤ, ᱢᱚᱛᱞᱚᱵ, ᱪᱮᱫ ᱠᱚ ᱞᱟᱹᱭᱟ, ᱠᱞᱤᱭᱟᱨ ᱜᱮ ᱧᱮᱞᱚᱜ ᱠᱟᱱ ᱛᱤᱧᱟᱹ᱾ ᱤᱧ ᱡᱮᱦᱮᱛᱩ ᱠᱳᱱᱳ ᱯᱷᱟᱣᱩᱱᱰᱮᱥᱚᱱ ᱵᱟᱹᱧ ᱞᱟᱜᱟᱣ ᱠᱟᱜᱼᱟ, ᱪᱮᱫ ᱦᱚᱸ ᱵᱟᱝᱟ, ᱡᱟᱥᱴ ᱯᱷᱮᱥ ᱯᱟᱣᱰᱟᱨ ᱤᱧ ᱞᱟᱜᱟᱣ ᱠᱟᱜᱼᱟ ᱠᱟᱹᱴᱤᱡ ᱪᱟᱞᱟᱝ, ᱟᱨ ᱪᱮᱫ ᱦᱚᱸ ᱵᱟᱝᱟ᱾ ᱛᱚ ᱤᱱᱟᱹ ᱛᱮᱜᱮ ᱥᱠᱤᱱ ᱟᱹᱰᱤ ᱤᱭᱟᱹ ᱜᱮ ᱧᱮᱞᱚᱜ ᱠᱟᱱ ᱛᱤᱧᱟᱹ ᱥᱮ, ᱤᱧ ᱛᱮᱜᱮᱧ ᱛᱟᱹᱨᱤᱯᱷᱚᱜ ᱠᱟᱱᱟ᱾ ᱛᱚ ᱢᱟᱡᱷᱮ ᱢᱚᱫᱽᱫᱷᱮ ᱱᱤᱡᱮ ᱛᱮᱜᱮ ᱛᱟᱹᱨᱤᱯᱷ ᱦᱩᱭᱩᱜ ᱜᱮᱭᱟ, ᱦᱚᱲ ᱛᱟᱹᱨᱤᱯᱷ ᱢᱮ ᱟᱨ ᱵᱟᱠᱚ ᱛᱟᱹᱨᱤᱯᱷ ᱢᱮ, ᱢᱚᱛᱞᱚᱵ ᱱᱤᱡᱮ ᱛᱮᱜᱮ ᱛᱟᱨᱤᱯᱷᱚᱜ ᱢᱮ᱾ ᱟᱨ ᱪᱮᱫ ᱠᱚ ᱞᱟᱹᱭᱟ, ᱟᱨ ᱟᱯᱮ ᱡᱩᱫᱤ ᱱᱚᱝᱠᱟ ᱜᱮ ᱠᱞᱤᱭᱟᱨ ᱥᱠᱤᱱ ᱧᱟᱢ ᱥᱟᱱᱟᱭᱮᱫ ᱯᱮ ᱠᱷᱟᱱ, ᱤᱧ ᱱᱤᱭᱟᱹ ᱞᱟᱦᱟ ᱨᱮ ᱢᱤᱫᱴᱟᱝ ᱜᱞᱳᱭᱤᱝ ᱥᱠᱤᱱ ᱠᱷᱟᱹᱛᱤᱨ ᱛᱮ ᱢᱤᱫᱴᱟᱝ ᱜᱞᱳᱭᱤᱝ ᱥᱠᱤᱱ ᱨᱮᱱᱟᱜ 10 ᱴᱤᱯᱥ ᱱᱚᱣᱟ ᱧᱩᱛᱩᱢ ᱛᱮ ᱢᱤᱫᱴᱟᱝ ᱵᱷᱤᱰᱤᱭᱳᱧ ᱵᱮᱱᱟᱣ ᱞᱮᱫ ᱛᱟᱦᱮᱸᱜᱼᱟ᱾ ᱟᱯᱮ ᱚᱱᱟ ᱵᱷᱤᱰᱤᱭᱳ ᱯᱮ ᱧᱮᱞ ᱫᱟᱲᱮᱭᱟᱜᱼᱟ ᱤᱧᱟᱹᱜ ᱪᱮᱱᱮᱞ ᱨᱮ ᱪᱟᱞᱟᱣ ᱠᱟᱛᱮ᱾ ᱟᱨ ᱵᱟᱝᱠᱷᱟᱱ ᱟᱯᱮ ᱡᱩᱫᱤ ᱯᱮ ᱠᱷᱚᱡᱽ ᱠᱟᱱ ᱠᱷᱟᱱ ᱱᱚᱣᱟ ᱥᱠᱤᱱ ᱠᱷᱟᱹᱛᱤᱨ ᱛᱮ ᱤᱧ ᱟᱨᱦᱚᱸ ᱱᱮᱠᱥᱴ ᱵᱷᱤᱰᱤᱭᱳ ᱟᱯᱮ ᱞᱟᱹᱜᱤᱫ ᱤᱧ ᱵᱮᱱᱟᱣᱟ, ᱟᱯᱮ ᱡᱩᱫᱤ ᱯᱮ ᱠᱷᱚᱡᱽ ᱠᱟᱱ ᱠᱷᱟᱱ᱾ ᱱᱚᱜᱼᱚᱭ ᱛᱟᱦᱞᱮ ᱤᱧ ᱵᱟᱨ ᱫᱷᱟᱨᱮ ᱤᱧ ᱛᱚᱞ ᱠᱟᱹᱱᱟᱹᱧ᱾ ᱩᱵ ᱯᱟᱛᱞᱟ, ᱢᱚᱛᱞᱚᱵ ᱟᱹᱰᱤ ᱜᱮ ᱯᱟᱛᱞᱟ ᱟᱠᱟᱱ ᱛᱤᱧᱟᱹ᱾ ᱮᱱᱛᱮ ᱨᱮᱦᱚᱸ ᱟᱨ ᱢᱤᱫ ᱥᱚᱢᱚᱭ ᱥᱮ ᱱᱚᱣᱟ ᱤᱧᱟᱹᱜ ᱯᱷᱮᱵᱟᱨᱮᱴ ᱦᱮᱭᱟᱨ ᱥᱴᱟᱭᱤᱞ ᱛᱟᱦᱮᱸ ᱠᱟᱱᱟ᱾ ᱥᱠᱩᱞ ᱪᱟᱞᱟᱜ ᱥᱚᱢᱚᱭ ᱦᱚᱸ ᱱᱚᱝᱠᱟ ᱜᱮ ᱛᱚᱞ ᱠᱟᱹᱧ ᱛᱟᱦᱮᱸᱫ ᱟᱨ ᱴᱤᱭᱩᱥᱚᱱ ᱪᱟᱞᱟᱜ ᱥᱚᱢᱚᱭ ᱦᱚᱸ ᱱᱚᱝᱠᱟ ᱜᱮ᱾ ᱟᱨ ᱡᱟᱦᱟᱸ ᱥᱮᱫ ᱪᱟᱞᱟᱜ ᱥᱚᱢᱚᱭ ᱥᱮ ᱢᱟᱱᱮ ᱤᱧ ᱟᱭᱳ ᱢᱮᱛᱟᱹᱧ ᱛᱟᱦᱮᱸᱫ ᱡᱮ ᱱᱚᱝᱠᱟ ᱜᱮ ᱛᱚᱞᱚᱜ ᱢᱮ, ᱟᱢ ᱫᱚ ᱱᱚᱝᱠᱟ ᱛᱚᱞ ᱞᱮᱠᱷᱟᱱ ᱥᱮ ᱟᱹᱰᱤ ᱠᱤᱭᱩᱴ ᱧᱮᱞᱚᱜ ᱜᱮᱭᱟᱢ᱾ ᱟᱫᱚ ᱢᱚᱛᱞᱚᱵ ᱥᱟᱨᱟ ᱫᱤᱱ ᱜᱮ ᱱᱚᱝᱠᱟ ᱛᱚᱞ ᱠᱟᱹᱧ ᱛᱟᱦᱮᱸᱫ ᱟᱨ ᱮ ᱞᱟᱹᱭᱟ ᱥᱟᱨᱟ ᱫᱤᱱ ᱱᱚᱝᱠᱟ ᱛᱚᱞᱚᱜ ᱢᱮ, ᱱᱚᱝᱠᱟ ᱛᱮᱜᱮ ᱟᱢ ᱫᱚ ᱵᱷᱟᱹᱜᱤ ᱧᱮᱞᱚᱜᱼᱟ᱾ ᱟᱫᱚ ᱚᱱᱟᱜᱮ ᱟᱹᱰᱤ ᱫᱤᱱ ᱛᱟᱭᱚᱢ ᱢᱚᱛᱞᱚᱵ ᱱᱚᱝᱠᱟ ᱛᱚᱞ ᱮᱱᱟᱹᱧ᱾ ᱩᱱᱫᱤᱱ ᱫᱚ ᱵᱟᱠᱷᱟᱱ ᱚᱞ ᱴᱟᱭᱤᱢ ᱱᱚᱝᱠᱟ ᱠᱟᱛᱮ ᱜᱮ ᱛᱟᱦᱮᱱ ᱛᱟᱦᱮᱸᱫ᱾ ᱟᱨ ᱡᱟᱹᱥᱛᱤ ᱥᱠᱩᱞ ᱴᱤᱭᱩᱥᱚᱱ, ᱥᱠᱩᱞ ᱴᱤᱭᱩᱥᱚᱱ ᱟᱨ ᱱᱚᱝᱠᱟ ᱜᱮ ᱥᱟᱨᱟᱫᱤᱱ᱾ ᱟᱨ ᱱᱚᱝᱠᱟ ᱫᱚ ᱪᱮᱫ ᱩᱵ ᱦᱚᱸ ᱵᱟᱝ ᱦᱟᱱᱛᱮ ᱱᱟᱛᱮᱜᱼᱟ, ᱢᱚᱛᱞᱚᱵ ᱤᱭᱟᱹ ᱜᱮ ᱛᱟᱦᱮᱱᱟ, ᱚᱱᱟ ᱠᱷᱟᱹᱛᱤᱨ ᱛᱮ᱾ ᱟᱨ ᱱᱚᱰᱮ ᱢᱤᱫᱴᱮᱱ ᱥᱟᱭᱤᱰ ᱠᱞᱤᱯ ᱞᱟᱜᱟᱣ ᱠᱟᱛᱮ ᱤᱧ ᱟᱨ ᱵᱮᱥ ᱦᱩᱭᱱᱟ ᱱᱤᱭᱟᱹ ᱜᱮ ᱦᱮᱭᱟᱨ ᱥᱴᱟᱭᱤᱞ᱾ ᱟᱨ ᱪᱮᱫ ᱦᱚᱸ ᱩᱱᱫᱤᱱ ᱫᱚ ᱩᱱᱟᱹᱜ ᱥᱴᱟᱭᱤᱞ ᱠᱚᱦᱚᱸ, ᱱᱮᱛᱟᱨ ᱡᱮᱢᱚᱱ ᱤᱭᱩᱴᱤᱭᱩᱵ ᱧᱮᱞ ᱧᱮᱞ ᱛᱮ ᱦᱩᱰᱤᱧ ᱧᱚᱜ ᱠᱷᱚᱱ ᱜᱮ ᱢᱮᱠᱟᱯ ᱥᱮᱠᱟᱯ ᱠᱚ ᱡᱚᱛᱚ ᱠᱤᱪᱷᱩ ᱠᱚ ᱥᱮᱬᱟᱭᱟ, ᱛᱚ ᱩᱱᱫᱤᱱ ᱫᱚ ᱱᱚᱣᱟ ᱠᱚᱫᱚ ᱵᱟᱝ ᱛᱟᱦᱮᱸ ᱠᱟᱱᱟ᱾ ᱛᱚ ᱚᱱᱟᱜᱮ᱾ ᱟᱨ ᱟᱯᱮ ᱞᱟᱹᱭ ᱯᱮ ᱪᱮᱫ ᱞᱮᱠᱟ ᱧᱮᱞᱚᱜ ᱠᱟᱹᱱᱟᱹᱧ ᱱᱚᱝᱠᱟ ᱛᱚᱞ ᱠᱟᱛᱮ? ᱟᱨ ᱟᱯᱮ ᱡᱩᱫᱤ ᱯᱮ ᱞᱟᱹᱭᱟ ᱤᱧᱟᱹᱜ ᱩᱱᱫᱤᱱᱟᱜ ᱯᱷᱳᱴᱳ ᱠᱚ ᱟᱯᱮ ᱥᱟᱞᱟᱜ ᱤᱧ ᱥᱮᱭᱟᱨᱟ ᱯᱚᱨᱮ ᱯᱚᱨᱮᱛᱮ, ᱦᱟᱸᱰᱮ ᱢᱮᱱᱟᱜ ᱛᱤᱧᱟ, ᱢᱚᱛᱞᱚᱵ ᱟᱞᱮ ᱚᱲᱟᱜ ᱨᱮ, ᱱᱚᱸᱰᱮ ᱫᱚ ᱵᱟᱝᱟ᱾ ᱟᱨ ᱯᱚᱨᱮ ᱪᱟᱞᱟᱣ ᱞᱮᱱᱠᱷᱟᱱ ᱦᱟᱸᱰᱮ ᱚᱱᱟ ᱟᱯᱮᱧ ᱩᱫᱩᱜ ᱟᱯᱮᱭᱟ᱾ ᱟᱨ ᱟᱹᱰᱤ ᱠᱤᱭᱩᱴ ᱜᱮ ᱧᱮᱞᱚᱜ ᱠᱟᱱᱟ ᱱᱚᱝᱠᱟ ᱛᱚᱞ ᱠᱟᱛᱮ, ᱥᱟᱹᱨᱤ ᱥᱟᱹᱨᱤ ᱜᱮ᱾ ᱤᱧ ᱜᱮ ᱠᱤᱭᱩᱴ ᱜᱮ ᱞᱟᱹᱭᱟᱹᱧ, ᱟᱯᱮ ᱪᱮᱫ ᱞᱮᱠᱟ ᱯᱮ ᱧᱮᱞᱚᱜ ᱠᱟᱱᱟ ᱟᱯᱮ ᱞᱟᱹᱭ ᱯᱮ᱾ ᱟᱨ ᱱᱤᱛᱚᱝ ᱵᱤᱴᱤ ᱛᱟᱹᱠᱤᱱ ᱢᱮᱜᱤᱧ ᱵᱮᱱᱟᱣ ᱠᱮᱫᱟ ᱵᱮᱨᱮᱫ ᱞᱮᱱᱠᱷᱟᱱ᱾ ᱟᱨ ᱡᱟᱹᱯᱤᱫ ᱠᱟᱜ ᱜᱮᱭᱟ ᱠᱤᱱ᱾ ᱟᱨ ᱱᱚᱜᱼᱚᱭ ᱛᱟᱦᱞᱮ ᱱᱤᱛᱚᱜ ᱤᱧ ᱢᱮᱜᱤ ᱠᱚ ᱤᱥᱤᱱ ᱦᱩᱭᱮᱱ ᱛᱤᱧᱟ᱾ ᱟᱨ ᱵᱤᱴᱤ ᱛᱟᱹᱠᱤᱱ ᱵᱟᱠᱷᱨᱟ ᱞᱩ ᱠᱟᱜ ᱟᱹᱧ ᱱᱤᱛᱚᱜ ᱫᱚ᱾ ᱢᱮᱜᱤ ᱠᱚ ᱤᱥᱤᱱ ᱦᱩᱭ ᱠᱮᱫᱟᱹᱧ᱾ ᱟᱨ ᱦᱚᱯᱚᱱ ᱵᱤᱴᱤ ᱫᱚ ᱤᱫᱤ ᱠᱮᱫ ᱛᱟᱭᱟᱭ, ᱡᱚᱢᱮᱫ ᱟᱭ᱾ ᱟᱨ ᱠᱟᱹᱴᱤᱡ ᱛᱟᱞᱟᱝ ᱥᱟᱨᱮᱡ ᱠᱟᱜ ᱟᱹᱧ᱾ ᱠᱟᱹᱴᱤᱡ ᱤᱧ ᱴᱮᱥᱴ ᱵᱤᱰᱟᱹᱣ ᱞᱮᱜᱮ᱾ ᱢᱮᱜᱤ ᱥᱮ ᱤᱧ ᱫᱚᱢᱮ ᱴᱮᱥᱴ ᱤᱧ ᱵᱩᱡᱷᱟᱹᱣ ᱜᱮᱭᱟ᱾ ᱢᱚᱛᱞᱚᱵ ᱜᱤᱫᱽᱨᱟᱹ ᱢᱟ ᱠᱩᱥᱤᱭᱟᱜ ᱜᱮᱭᱟ ᱠᱚ, ᱤᱧ ᱫᱚᱢᱮ ᱠᱩᱥᱤᱭᱟᱜ ᱯᱟᱨᱥᱚᱱᱟᱞᱤ, ᱫᱚᱢᱮ ᱡᱚᱢ ᱥᱟᱱᱟᱧ ᱜᱮᱭᱟ ᱜᱤᱫᱽᱨᱟᱹ ᱞᱮᱠᱟ᱾ ᱱᱤᱛᱚᱜ ᱫᱚ ᱵᱤᱴᱤ ᱛᱟᱹᱠᱤᱱ ᱢᱮᱜᱤ ᱠᱚ ᱡᱚᱢ ᱦᱩᱭ ᱠᱟᱜᱼᱟ ᱠᱤᱱ, ᱟᱨ ᱱᱤᱛᱚᱜ ᱟᱹᱞᱤᱧ ᱵᱟᱠᱷᱨᱟ ᱤᱧ ᱪᱟ ᱵᱮᱱᱟᱣᱮᱫ ᱤᱧ ᱱᱚᱰᱮ, ᱞᱟᱞ ᱪᱟ, ᱢᱚᱛᱞᱚᱵ ᱨᱚ ᱪᱟ, ᱪᱮᱫ ᱯᱮ ᱞᱟᱹᱭ ᱜᱮᱭᱟ᱾ ᱟᱨ ᱱᱤᱭᱟᱹ ᱛᱟᱨᱟᱥᱤᱧ, ᱥᱮᱛᱟᱜ ᱵᱮᱲᱟ ᱡᱟᱹᱥᱛᱤ ᱪᱟ ᱩᱱᱟᱹᱜ ᱵᱟᱹᱧ ᱧᱩᱭ ᱜᱮᱭᱟ᱾ ᱱᱤᱭᱟᱹ ᱛᱟᱨᱟᱥᱤᱧ ᱥᱚᱢᱚᱭ ᱛᱟᱣ ᱰᱮᱞᱤ ᱫᱚ ᱵᱟᱝᱟ, ᱢᱚᱛᱞᱚᱵ ᱡᱟᱦᱟᱸ ᱛᱤᱥ ᱠᱚᱨᱮ ᱪᱟ ᱧᱩᱭ ᱜᱤᱭᱟᱹᱧ᱾ ᱟᱨ ᱱᱚᱰᱮ ᱦᱟᱥᱵᱮᱱᱰ ᱠᱟᱹᱢᱤ ᱠᱟᱱᱟᱭ ᱠᱚᱢᱯᱤᱭᱩᱴᱟᱨ ᱨᱮ, ᱟᱨ ᱤᱧ ᱪᱟ ᱤᱫᱤ ᱦᱚᱴᱚ ᱟᱭ ᱠᱟᱹᱱᱟᱹᱧ᱾ ᱱᱚᱜᱼᱚᱭ ᱛᱟᱦᱞᱮ ᱤᱧ ᱫᱚ ᱪᱟ ᱟᱨ ᱵᱤᱥᱠᱩᱴ ᱡᱚᱢᱮᱫ ᱤᱧ᱾ ᱪᱮᱫ ᱠᱚ ᱞᱟᱹᱭᱟ? ᱟᱨ ᱱᱤᱛᱚᱜ ᱫᱚ ᱟᱹᱭᱩᱵᱚᱜ ᱠᱟᱱᱟ᱾ ᱡᱚᱢᱮᱫ᱾ ᱟᱨ ᱱᱤᱛᱚᱜ ᱫᱚ ᱟᱹᱭᱩᱵᱚᱜ ᱠᱟᱱᱟ, ᱱᱚᱜᱼᱚᱭ ᱛᱟᱦᱞᱮ ᱵᱟᱦᱨᱮ ᱥᱮᱫ ᱩᱫᱩᱜ ᱟᱯᱮ ᱠᱟᱹᱱᱟᱹᱧ᱾ ᱠᱟᱹᱴᱤᱡ ᱠᱟᱹᱴᱤᱡ ᱧᱮᱞ ᱧᱟᱢᱚᱜ ᱠᱟᱱᱟ᱾ ᱟᱨ ᱫᱟᱠᱟᱧ ᱪᱚᱸᱫᱟ ᱟᱠᱟᱫᱼᱟ, ᱫᱟᱠᱟ ᱪᱚᱸᱫᱟ ᱪᱚᱸᱫᱟ ᱛᱮ ᱤᱧ ᱱᱤᱛᱚᱜ ᱪᱟᱧ ᱧᱩᱭᱟ᱾ ᱪᱟ ᱧᱩ ᱛᱟᱭᱚᱢ ᱫᱟᱠᱟ ᱪᱚᱸᱫᱟ ᱪᱚᱸᱫᱟ ᱛᱮᱜᱮ ᱵᱤᱴᱤ ᱛᱟᱹᱠᱤᱱᱤᱧ ᱯᱟᱲᱦᱟᱣ ᱠᱤᱱᱟ, ᱢᱚᱛᱞᱚᱵ ᱯᱟᱲᱦᱟᱣ ᱦᱚᱸᱧ ᱯᱟᱲᱦᱟᱣ ᱠᱤᱱᱟ ᱟᱨ ᱫᱟᱠᱟ ᱦᱚᱸᱧ ᱪᱚᱸᱫᱟᱭᱟ ᱱᱚᱰᱮ᱾ ᱫᱟᱠᱟ ᱚᱲᱟᱜ ᱨᱮᱜᱮᱧ ᱫᱩᱲᱩᱵ ᱠᱟᱹᱠᱤᱱᱟ ᱯᱟᱲᱦᱟᱣ᱾ ᱤᱱᱟᱹ ᱫᱚ ᱤᱧ ᱠᱟᱹᱢᱤ ᱠᱟᱹᱢᱤ ᱛᱮᱦᱚᱸᱧ ᱧᱮᱞ ᱫᱟᱲᱮᱭᱟᱠᱤᱱᱟ, ᱢᱤᱫᱴᱟᱝ ᱠᱟᱛᱮ ᱡᱟᱦᱟᱱᱟᱜ ᱤᱧ ᱞᱟᱹᱭ ᱦᱚᱴᱚ ᱟᱹᱠᱤᱱᱟ ᱟᱨ ᱫᱟᱠᱟᱧ ᱪᱚᱸᱫᱟᱭᱟ, ᱱᱚᱝᱠᱟ ᱱᱚᱝᱠᱟ ᱛᱮᱜᱮ ᱤᱧ ᱜᱮ ᱯᱟᱲᱦᱟᱣ ᱤᱧ ᱫᱩᱲᱩᱵ ᱠᱤᱱ ᱜᱮᱭᱟ᱾ ᱪᱮᱫ ᱠᱚ ᱞᱟᱹᱭᱟ, ᱪᱟ ᱨᱮ ᱥᱮ ᱛᱮᱡᱽ ᱯᱟᱛᱟ ᱮᱢ ᱞᱮᱠᱷᱟᱱ ᱟᱨ ᱟᱫᱟ, ᱛᱮᱡᱽ ᱯᱟᱛᱟ ᱟᱨ ᱮᱞᱟᱪ ᱡᱷᱚᱛᱚ ᱠᱟᱹᱴᱤᱡ ᱠᱟᱹᱴᱤᱡ ᱠᱟᱛᱮ ᱮᱢ ᱞᱮᱠᱷᱟᱱ ᱥᱮ ᱪᱟ ᱟᱹᱰᱤ ᱴᱮᱥᱴᱤ ᱵᱩᱡᱷᱟᱹᱜ ᱜᱮᱭᱟ, ᱢᱟᱱᱮ ᱞᱟᱞ ᱪᱟ᱾ ᱱᱤᱭᱟᱹ ᱴᱟᱭᱤᱢ ᱪᱟ ᱧᱩ ᱥᱮ, ᱟᱨ ᱡᱮᱫᱤᱱ ᱠᱟᱹᱴᱤᱡ ᱫᱟᱜᱟᱭ, ᱤᱱᱟᱹ ᱦᱤᱞᱳᱜ ᱱᱤᱭᱟᱹ ᱴᱟᱭᱤᱢ ᱪᱟ ᱧᱩ ᱥᱮ ᱮᱠᱫᱚᱢ ᱴᱮᱥᱴ, ᱢᱟᱱᱮ ᱟᱹᱰᱤ ᱪᱚᱨᱚᱠ ᱵᱩᱡᱷᱟᱹᱜ ᱜᱮᱭᱟ᱾ ᱵᱤᱥᱮᱥ ᱠᱚᱨᱮ ᱟᱨᱚ ᱴᱳᱥᱴ ᱵᱤᱥᱠᱩᱴ ᱛᱟᱦᱮᱸ ᱞᱮᱱᱠᱷᱟᱱ᱾ ᱦᱮᱞᱳ ᱯᱷᱨᱮᱱᱰᱥ, ᱟᱨ ᱱᱚᱜᱼᱚᱭ ᱛᱟᱦᱞᱮ ᱱᱤᱛᱚᱜ ᱤᱧ ᱠᱚᱢᱯᱤᱭᱩᱴᱟᱨ ᱨᱤᱧ ᱫᱩᱲᱩᱵ ᱠᱟᱱᱟ, ᱤᱧ ᱱᱤᱛᱚᱜ ᱵᱞᱚᱜ ᱮᱰᱤᱴ ᱮᱫ ᱟᱹᱧ᱾ ᱟᱨ ᱪᱮᱫ ᱠᱚ ᱞᱟᱹᱭᱟ, ᱡᱚᱛᱚ ᱦᱚᱲᱟᱜ ᱫᱟᱠᱟ ᱠᱚ ᱡᱚᱢ ᱠᱚᱢᱯᱞᱤᱴ ᱟᱠᱟᱱ ᱛᱟᱞᱮᱭᱟ, ᱵᱤᱴᱤ ᱛᱟᱹᱠᱤᱱ ᱦᱚᱸ ᱫᱟᱠᱟ ᱠᱤᱱ ᱡᱚᱢ ᱠᱟᱜᱼᱟ᱾ ᱟᱨ ᱩᱱᱠᱤᱱ ᱦᱚᱸ ᱱᱚᱣᱟ ᱠᱚᱨᱮ ᱠᱷᱮᱞ ᱵᱟᱲᱟᱭᱮᱫᱼᱟ ᱠᱤᱱ, ᱛᱚ ᱩᱱᱠᱤᱱ ᱦᱚᱸ ᱟᱹᱰᱤ ᱞᱮᱴ ᱠᱤᱱ ᱡᱟᱹᱯᱤᱫ ᱜᱮᱭᱟ᱾ ᱟᱫᱚ 12ᱴᱟ ᱵᱟᱡᱟᱜ ᱜᱮᱭᱟ, ᱩᱱᱠᱤᱱᱟᱜ ᱦᱚᱸ 11ᱴᱟ, 11:30ᱴᱟ ᱰᱮᱞᱤ ᱜᱮ ᱵᱟᱡᱟᱜ ᱜᱮᱭᱟ᱾ ᱟᱨ ᱤᱧ ᱦᱚᱸ ᱠᱟᱹᱴᱤᱡ ᱠᱚᱢᱯᱤᱭᱩᱴᱟᱨ ᱨᱤᱧ ᱫᱩᱲᱩᱵ ᱠᱟᱱᱟ, ᱛᱮᱦᱮᱧ ᱫᱚ ᱟᱹᱰᱤ ᱫᱤᱱ ᱛᱟᱭᱱᱚᱢ᱾ ᱟᱨ ᱪᱮᱫ ᱡᱟᱹᱯᱤᱫ ᱥᱟᱱᱟᱧ ᱠᱟᱱᱟ᱾ ᱛᱮᱦᱮᱧ ᱫᱚ ᱤᱱᱟᱹᱜᱤᱧ ᱮᱰᱤᱴᱟ᱾ ᱟᱨ ᱪᱮᱫ ᱠᱚ ᱞᱟᱹᱭᱟ, ᱱᱚᱣᱟ ᱵᱞᱚᱜ ᱫᱚ ᱜᱟᱯᱟ ᱱᱟᱦᱟᱜ ᱤᱧ ᱟᱯᱞᱳᱰᱟ᱾ ᱛᱮᱦᱮᱧ ᱫᱚ ᱵᱟᱹᱧ ᱠᱚᱢᱯᱞᱤᱴ ᱠᱟᱜᱼᱟ ᱮᱰᱤᱴ, ᱛᱚ ᱜᱟᱯᱟᱧ ᱮᱰᱤᱴᱟ ᱱᱟᱦᱟᱜ᱾ ᱟᱨ ᱛᱮᱦᱮᱧᱟᱜ ᱵᱞᱚᱜ ᱫᱚ ᱱᱚᱰᱮ ᱜᱤᱧ ᱢᱩᱪᱟᱹᱫᱮᱜᱼᱟ᱾ ᱟᱨ ᱡᱚᱛᱚ ᱱᱟᱯᱟᱭ ᱛᱟᱦᱮᱱ ᱛᱟᱵᱚᱱ ᱯᱮ᱾ ᱛᱚ ᱱᱚᱜᱼᱚᱭ ᱛᱟᱦᱮᱸ ᱠᱟᱱᱟ ᱤᱧᱟᱹᱜ ᱛᱮᱦᱮᱧᱟᱜ ᱵᱷᱤᱰᱤᱭᱳ᱾ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱨᱮ ᱵᱟᱰᱟᱭ ᱦᱚᱪᱚᱧ ᱯᱮ᱾ ᱟᱨ ᱪᱮᱱᱮᱞ ᱨᱮ ᱱᱟᱣᱟ ᱯᱮ ᱦᱮᱡ ᱠᱟᱱ ᱠᱷᱟᱱ ᱱᱚᱣᱟ ᱪᱮᱱᱮᱞ ᱥᱟᱵᱥᱠᱨᱟᱭᱤᱵ ᱠᱟᱜ ᱯᱮ᱾ ᱟᱨ ᱤᱧ ᱡᱚᱠᱷᱚᱱ ᱜᱮ ᱱᱟᱣᱟ ᱱᱟᱣᱟ ᱵᱷᱤᱰᱤᱭᱳᱧ ᱟᱯᱞᱳᱰᱟ, ᱟᱯᱮ ᱴᱷᱮᱱ ᱚᱱᱟ ᱡᱷᱚᱛᱚ ᱠᱷᱚᱱ ᱢᱟᱲᱟᱝ ᱨᱮ ᱥᱮᱴᱮᱨᱚᱜᱼᱟ᱾ ᱛᱚ ᱢᱟ ᱛᱚᱵᱮ ᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱱᱟᱯᱟᱭ ᱛᱟᱦᱮᱱ ᱛᱟᱵᱚᱱ ᱯᱮ, ᱧᱟᱯᱟᱢ ᱟᱵᱚᱱ ᱟᱨᱦᱚᱸ ᱱᱮᱠᱥᱴ ᱵᱷᱤᱰᱤᱭᱳ ᱨᱮ᱾ ᱵᱟᱭ ᱵᱟᱭ᱾